ᱡᱚᱦᱟᱨ ᱜᱮ ᱥᱟᱱᱟᱢ ᱜᱟᱛᱮ ᱠᱚ᱾ ᱛᱮᱦᱮᱧ ᱫᱚᱵᱚᱱ ᱧᱮᱞᱟ ᱥᱟᱱᱛᱟᱲᱤ ᱢᱟᱰᱚᱞ ᱯᱨᱮᱠᱴᱤᱥ ᱥᱮᱴ ᱯᱮᱯᱟᱨ 3 ᱨᱮᱱᱟᱜ ᱠᱩᱠᱞᱤ ᱟᱨ ᱞᱟᱹᱱᱟᱹᱭ ᱠᱚ᱾ ᱟᱨ ᱱᱚᱣᱟ ᱞᱟᱦᱟᱛᱮ ᱯᱮᱯᱟᱨ 1 ᱟᱨ 2 ᱦᱚᱸ ᱟᱯᱞᱳᱰ ᱦᱩᱭ ᱪᱩᱠᱟᱹᱣ ᱠᱟᱱᱟ᱾ ᱡᱩᱫᱤ ᱚᱱᱟ ᱵᱟᱵᱚᱱ ᱧᱮᱞ ᱠᱟᱫᱟ, ᱱᱚᱣᱟ ᱵᱷᱤᱰᱤᱭᱳ ᱨᱮᱱᱟᱜ ᱰᱤᱥᱠᱨᱤᱯᱥᱚᱱ ᱨᱮᱜᱮ ᱞᱤᱝᱠ ᱢᱮᱱᱟᱜᱼᱟ, ᱚᱸᱰᱮ ᱠᱷᱚᱱ ᱵᱚᱱ ᱧᱮᱞ ᱫᱟᱲᱮᱭᱟᱜᱼᱟ᱾ ᱢᱟ ᱛᱚᱵᱮ ᱱᱚᱣᱟ ᱵᱷᱤᱰᱤᱭᱳ ᱵᱚᱱ ᱮᱛᱚᱦᱚᱵ ᱞᱮᱜᱮ᱾ 1 ᱱᱚᱢᱵᱚᱨ ᱠᱩᱠᱞᱤ, ᱜᱚᱴ ᱴᱟᱺᱰᱤ ᱨᱮ ᱵᱮᱱᱟᱣ ᱞᱮᱫ ᱠᱷᱚᱸᱰ ᱫᱚ ᱪᱮᱫ ᱛᱮᱠᱚ ᱢᱮᱴᱟᱣᱟ? ᱜᱟᱹᱭ ᱰᱟᱝᱨᱟ ᱠᱚ ᱞᱮᱵᱮᱫ ᱦᱚᱪᱚ ᱠᱚᱣᱟ, ᱥᱮ ᱫᱟᱜ ᱛᱮᱠᱚ ᱢᱮᱴᱟᱣᱟ, ᱥᱮ ᱟᱹᱛᱩ ᱦᱚᱲ ᱛᱮᱠᱚ ᱞᱮᱵᱮᱫ ᱢᱮᱴᱟᱣᱟ, ᱥᱮ ᱱᱚᱣᱟ ᱠᱚ ᱢᱩᱫᱽᱨᱮ ᱚᱠᱟ ᱜᱮ ᱵᱟᱝ? ᱱᱚᱣᱟ ᱨᱮᱱᱟᱜ ᱞᱟᱹᱱᱟᱹᱭ ᱠᱚ, ᱜᱟᱹᱭ ᱰᱟᱝᱨᱟ ᱠᱚ ᱞᱮᱵᱮᱫ ᱦᱚᱪᱚ ᱠᱚᱣᱟ᱾ 2 ᱱᱚᱢᱵᱚᱨ ᱠᱩᱠᱞᱤ, ᱜᱚᱴ ᱴᱟᱺᱰᱤ ᱨᱮ ᱫᱚᱲᱚᱢ ᱞᱮᱫ ᱵᱤᱞᱤ ᱡᱟᱦᱟᱸᱭ ᱜᱟᱹᱭᱮ ᱡᱤᱭᱟ ᱥᱮ ᱞᱮᱵᱮᱫᱟ, ᱩᱱᱤ ᱜᱟᱹᱭ ᱫᱚᱠᱚ ᱪᱤᱠᱟᱹᱭᱮᱭᱟ? ᱡᱟᱸᱜᱟ ᱟᱹᱵᱩᱜ ᱠᱟᱛᱮ ᱠᱚ ᱥᱤᱸᱫᱩᱨᱟᱭᱟ, ᱥᱮ ᱟᱹᱰᱤ ᱵᱷᱟᱜᱽᱭᱚᱣᱟᱱ ᱜᱟᱹᱭᱮ ᱞᱮᱠᱷᱟᱜᱼᱟ, ᱥᱮ ᱛᱚᱣᱟᱣᱟᱱ ᱜᱟᱹᱭᱮ ᱞᱮᱠᱷᱟᱜᱼᱟ, ᱥᱮ ᱱᱚᱣᱟ ᱠᱚ ᱢᱩᱫᱽᱨᱮ ᱚᱠᱟ ᱜᱮ ᱵᱟᱝ? ᱱᱚᱣᱟ ᱨᱮᱱᱟᱜ ᱞᱟᱹᱱᱟᱹᱭ ᱠᱚ, ᱡᱟᱸᱜᱟ ᱟᱹᱵᱩᱜ ᱠᱟᱛᱮ ᱠᱚ ᱥᱤᱸᱫᱩᱨᱟᱭᱟ᱾ 3 ᱱᱚᱢᱵᱚᱨ ᱠᱩᱠᱞᱤ, ᱴᱩᱰᱩ ᱠᱚᱲᱟ ᱢᱟᱹᱫᱟᱹᱲᱤᱭᱟᱹ ᱜᱟᱭᱟᱱ ᱯᱩᱛᱷᱤ ᱫᱚ ᱚᱠᱚᱭᱮ ᱚᱞ ᱟᱠᱟᱫᱟ? ᱵᱟᱵᱩᱞᱟᱞ ᱢᱩᱨᱢᱩ, ᱥᱮ ᱞᱩᱫᱟᱹᱭ ᱥᱚᱨᱮᱱ, ᱥᱮ ᱥᱚᱦᱚᱫᱮᱵ ᱢᱟᱨᱟᱱᱰᱤ, ᱥᱮ ᱥᱤᱵᱞᱟᱞ ᱠᱤᱥᱠᱩ? ᱱᱚᱣᱟ ᱨᱮᱱᱟᱜ ᱞᱟᱹᱱᱟᱹᱭ ᱠᱷᱚ, ᱞᱩᱫᱟᱹᱭ ᱥᱚᱨᱮᱱ᱾ 4 ᱱᱚᱢᱵᱚᱨ ᱠᱩᱠᱞᱤ, ᱴᱩᱰᱩ ᱠᱚᱲᱟ ᱢᱟᱹᱫᱟᱹᱲᱤᱭᱟᱹ ᱜᱟᱭᱟᱱ ᱯᱩᱛᱷᱤ ᱫᱚ ᱛᱤᱱᱟᱹᱜ ᱥᱟᱞ ᱨᱮᱠᱚ ᱚᱞ ᱟᱠᱟᱫᱟ? 1930 ᱤᱥᱣᱤ ᱨᱮ, ᱥᱮ 1980 ᱤᱥᱣᱤ ᱨᱮ, ᱥᱮ 1960 ᱤᱥᱣᱤ ᱨᱮ, ᱥᱮ 1966 ᱤᱥᱣᱤ ᱨᱮ? ᱱᱚᱣᱟ ᱨᱮᱱᱟᱜ ᱞᱟᱹᱱᱟᱹᱭ ᱜᱚ, 1960 ᱤᱥᱣᱤ ᱨᱮ᱾ 5 ᱱᱚᱢᱵᱚᱨ ᱠᱩᱠᱞᱤ, ᱟᱹᱜᱤᱞ ᱦᱟᱯᱲᱟᱢ ᱠᱟᱛᱷᱟ ᱞᱮᱠᱟᱛᱮ ᱥᱚᱱᱟ ᱡᱩᱜᱽ ᱫᱚ ᱚᱠᱟ ᱛᱟᱦᱮᱸ ᱠᱟᱱᱟ? ᱦᱤᱦᱤᱲᱤ ᱯᱤᱯᱤᱲᱤ, ᱥᱮ ᱠᱚᱭᱰᱟ ᱜᱟᱲ, ᱥᱮ ᱵᱟᱫᱚᱞᱤ ᱜᱟᱲ, ᱥᱮ ᱪᱟᱢᱯᱟ ᱜᱟᱲ? ᱱᱚᱣᱟ ᱨᱮᱱᱟᱜ ᱞᱟᱹᱱᱟᱹᱭ ᱜᱷᱚ, ᱪᱟᱢᱯᱟ ᱜᱟᱲ᱾ 6 ᱱᱚᱢᱵᱚᱨ ᱠᱩᱠᱞᱤ, ᱵᱤᱨᱵᱷᱩᱢ ᱡᱤᱞᱟ ᱫᱚ ᱚᱠᱟ ᱯᱚᱱᱚᱛ ᱨᱮ ᱢᱮᱱᱟᱜᱼᱟ? ᱯᱚᱥᱪᱤᱢ ᱵᱟᱝᱜᱟᱞ ᱯᱚᱱᱚᱛ, ᱥᱮ ᱡᱷᱟᱲᱠᱷᱚᱸᱰ ᱯᱚᱱᱚᱛ, ᱥᱮ ᱵᱤᱦᱟᱨ ᱯᱚᱱᱚᱛ, ᱥᱮ ᱩᱲᱤᱥᱥᱟ ᱯᱚᱱᱚᱛ? ᱱᱚᱣᱟ ᱨᱮᱱᱟᱜ ᱞᱟᱹᱱᱟᱹᱭ ᱠᱚ, ᱯᱚᱥᱪᱤᱢ ᱵᱟᱝᱜᱟᱞ ᱯᱚᱱᱚᱛ᱾ 7 ᱱᱚᱢᱵᱚᱨ ᱠᱩᱠᱞᱤ, ᱚᱱᱚᱞ ᱠᱟᱹᱦᱱᱤ ᱥᱮ ᱥᱮᱨᱮᱧ ᱫᱚ ᱪᱮᱫ ᱛᱮᱵᱚ ᱥᱚᱫᱚᱨ ᱫᱟᱲᱮᱭᱟᱜᱼᱟ? ᱥᱟᱦᱤᱛᱭᱚ ᱛᱮ, ᱥᱮ ᱴᱤᱵᱷᱤ ᱛᱮ, ᱥᱮ ᱯᱨᱚᱪᱟᱨ ᱛᱮ, ᱥᱮ ᱱᱚᱣᱟ ᱠᱚ ᱢᱩᱫᱽᱨᱮ ᱚᱠᱟ ᱜᱮ ᱵᱟᱝ? ᱱᱚᱣᱟ ᱨᱮᱱᱟᱜ ᱞᱟᱹᱱᱟᱹᱭ ᱠᱚ, ᱥᱟᱦᱤᱛᱭᱚ ᱛᱮ᱾ 8 ᱱᱚᱢᱵᱚᱨ ᱠᱩᱠᱞᱤ, ᱥᱟᱦᱤᱛᱭᱚ ᱫᱚ ᱪᱮᱫ ᱨᱮᱭᱟᱜ ᱟᱹᱨᱥᱤ ᱠᱟᱱᱟ? ᱨᱟᱡᱽᱟᱹᱨᱤ ᱨᱮᱭᱟᱜ, ᱥᱮ ᱥᱚᱢᱟᱡᱽ ᱨᱮᱭᱟᱜ, ᱥᱮ ᱡᱟᱹᱛᱤ ᱫᱩᱞᱟᱹᱲ ᱨᱮᱭᱟᱜ, ᱥᱮ ᱱᱚᱣᱟ ᱠᱚ ᱢᱩᱫᱽᱨᱮ ᱚᱠᱟ ᱜᱮ ᱵᱟᱝ? ᱱᱚᱣᱟ ᱨᱮᱱᱟᱜ ᱞᱟᱹᱱᱟᱹᱭ ᱠᱷᱚ, ᱥᱚᱢᱟᱡᱽ ᱨᱮᱭᱟᱜ᱾ 9 ᱱᱚᱢᱵᱚᱨ ᱠᱩᱠᱞᱤ, ᱢᱟᱨᱟᱝ ᱵᱩᱨᱩ ᱠᱟᱰᱞᱟᱜ ᱢᱟᱛᱠᱚᱢ, ᱥᱟᱠᱟᱢ ᱧᱩᱨᱮᱱ ᱥᱟᱜᱮᱱᱮᱱ, ᱢᱤᱦᱩ ᱢᱮᱨᱚᱢ ᱟᱸᱥ ᱫᱚ ᱫᱷᱩᱨᱟᱹᱣᱮᱱ᱾ ᱱᱚᱣᱟ ᱠᱟᱹᱞᱤ ᱫᱚ ᱚᱠᱟ ᱠᱷᱚᱱ ᱦᱟᱛᱟᱣ ᱟᱠᱟᱱᱟ? ᱯᱩᱱᱭᱟᱹ ᱜᱟᱛᱮ ᱠᱷᱚᱱ, ᱥᱮ ᱥᱚᱦᱨᱟᱭ ᱠᱷᱚᱱ, ᱥᱮ ᱵᱩᱞᱩᱝ ᱫᱟᱨᱚᱜᱟ ᱠᱷᱚᱱ, ᱥᱮ ᱟᱹᱜᱤᱞ ᱦᱟᱯᱲᱟᱢ ᱠᱚ ᱨᱮᱭᱟᱜ ᱠᱟᱛᱷᱟ ᱠᱷᱚᱱ? ᱱᱚᱣᱟ ᱨᱮᱱᱟᱜ ᱞᱟᱹᱱᱟᱹᱭ ᱠᱷᱚ, ᱥᱚᱦᱨᱟᱭ ᱠᱷᱚᱱ᱾ 10 ᱱᱚᱢᱵᱚᱨ ᱠᱩᱠᱞᱤ, ᱠᱟᱰᱟ ᱵᱷᱮᱰᱟ ᱵᱷᱮᱱᱛᱟ ᱢᱮᱱᱮᱫ ᱫᱚ ᱪᱮᱫ ᱠᱟᱱᱟ? ᱜᱟᱛᱮ, ᱥᱮ ᱫᱩᱞᱟᱹᱲ, ᱥᱮ ᱵᱟᱹᱭᱨᱤ, ᱥᱮ ᱯᱮᱲᱟ? ᱱᱚᱣᱟ ᱨᱮᱱᱟᱜ ᱞᱟᱹᱱᱟᱹᱭ ᱜᱚ, ᱵᱟᱹᱭᱨᱤ᱾ 11 ᱱᱚᱢᱵᱚᱨ ᱠᱩᱠᱞᱤ, ᱠᱩᱫᱩᱢ ᱨᱮ ᱠᱩᱲᱤᱫ ᱠᱩᱲᱤᱫ, ᱢᱟ ᱞᱟᱹᱭ ᱯᱮ᱾ ᱢᱟᱨᱟᱝ ᱦᱚᱲ ᱫᱚᱭ ᱡᱚᱦᱟᱨᱟ, ᱦᱩᱰᱤᱧ ᱦᱚᱲ ᱫᱚᱭ ᱟᱛᱟᱝᱟ᱾ ᱱᱚᱣᱟ ᱠᱩᱫᱩᱢ ᱨᱮᱱᱟᱜ ᱛᱮᱞᱟ ᱡᱩᱫᱤ ᱵᱚᱱ ᱵᱟᱰᱟᱭᱟ, ᱮᱱᱠᱷᱟᱱ ᱠᱚᱢᱮᱱᱴ ᱵᱚᱠᱥ ᱨᱮ ᱚᱞ ᱛᱟᱵᱚᱱ ᱯᱮ᱾ ᱟᱨ ᱱᱚᱣᱟ ᱨᱮᱱᱟᱜ ᱛᱮᱞᱟ ᱡᱩᱫᱤ ᱫᱤᱥᱟᱹ ᱛᱮ ᱵᱟᱝ ᱵᱚᱱ ᱧᱟᱢ ᱫᱟᱲᱮᱭᱟᱜ ᱠᱟᱱᱟ, ᱮᱱᱠᱷᱟᱱ ᱱᱚᱣᱟ ᱠᱩᱫᱩᱢ ᱨᱮᱱᱟᱜ ᱛᱮᱞᱟ ᱫᱚ ᱠᱚᱢᱮᱱᱴ ᱵᱚᱠᱥ ᱨᱮᱵᱚᱱ ᱧᱮᱞ ᱫᱟᱲᱮᱭᱟᱜᱼᱟ᱾ 12 ᱱᱚᱢᱵᱚᱨ ᱠᱩᱠᱞᱤ, ᱯᱤᱞᱪᱩ ᱦᱟᱲᱟᱢ ᱵᱩᱲᱦᱤ ᱨᱤᱱ ᱦᱩᱰᱤᱧ ᱠᱚᱲᱟ ᱧᱩᱛᱩᱢ ᱫᱚ ᱪᱮᱫ ᱛᱟᱦᱮᱸ ᱠᱟᱱᱟ? ᱞᱤᱴᱟᱹ, ᱥᱮ ᱰᱮᱞᱟ, ᱥᱮ ᱥᱮᱸᱫᱽᱨᱟ, ᱥᱮ ᱟᱪᱟᱨᱮ? ᱱᱚᱣᱟ ᱨᱮᱱᱟᱜ ᱞᱟᱹᱱᱟᱹᱭ ᱠᱚ, ᱞᱤᱴᱟᱹ᱾ 13 ᱱᱚᱢᱵᱚᱨ ᱠᱩᱠᱞᱤ, ᱯᱤᱞᱪᱩ ᱦᱟᱲᱟᱢ ᱵᱩᱲᱦᱤ ᱨᱤᱱ ᱢᱟᱨᱟᱝ ᱠᱩᱲᱤ ᱧᱩᱛᱩᱢ ᱫᱚ ᱪᱮᱫ ᱛᱟᱦᱮᱸ ᱠᱟᱱᱟ? ᱠᱟᱹᱯᱨᱟᱹ, ᱥᱮ ᱰᱩᱢᱱᱤ, ᱥᱮ ᱦᱤᱥᱤ, ᱥᱮ ᱪᱷᱤᱛᱟᱹ? ᱱᱚᱣᱟ ᱨᱮᱱᱟᱜ ᱞᱟᱹᱱᱟᱹᱭ ᱜᱷᱚ, ᱪᱷᱤᱛᱟᱹ᱾ 14 ᱱᱚᱢᱵᱚᱨ ᱠᱩᱠᱞᱤ, ᱯᱤᱞᱪᱩ ᱦᱟᱲᱟᱢ ᱵᱩᱲᱦᱤ ᱛᱟᱹᱠᱤᱱ ᱢᱟᱨᱟᱝ ᱠᱚᱲᱟ ᱫᱚ ᱪᱮᱫ ᱯᱟᱹᱨᱤᱥ ᱠᱤᱱ ᱮᱢᱟᱫᱮ ᱛᱟᱦᱮᱸᱫ? ᱦᱟᱸᱥᱫᱟ ᱯᱟᱹᱨᱤᱥ, ᱥᱮ ᱥᱚᱨᱮᱱ ᱯᱟᱹᱨᱤᱥ, ᱥᱮ ᱴᱩᱰᱩ ᱯᱟᱹᱨᱤᱥ, ᱥᱮ ᱢᱩᱨᱢᱩ ᱯᱟᱹᱨᱤᱥ? ᱱᱚᱣᱟ ᱨᱮᱱᱟᱜ ᱞᱟᱹᱱᱟᱹᱭ ᱠᱚ, ᱦᱟᱸᱥᱫᱟ ᱯᱟᱹᱨᱤᱥ᱾ 15 ᱱᱚᱢᱵᱚᱨ ᱠᱩᱠᱞᱤ, ᱡᱚᱝᱜᱚᱞ ᱛᱚᱨᱟᱭ ᱨᱮ ᱥᱟᱱᱛᱟᱞ ᱦᱚᱯᱚᱱ ᱛᱤᱥ ᱠᱚ ᱵᱚᱞᱚ ᱞᱮᱱᱟ? 1800 ᱤᱥᱣᱤ ᱨᱮ, ᱥᱮ 1700 ᱤᱥᱣᱤ ᱨᱮ, ᱥᱮ 1790 ᱤᱥᱣᱤ ᱨᱮ, ᱥᱮ 1905 ᱤᱥᱣᱤ ᱨᱮ? ᱱᱚᱣᱟ ᱨᱮᱱᱟᱜ ᱞᱟᱹᱱᱟᱹᱭ ᱜᱚ, 1790 ᱤᱥᱣᱤ ᱨᱮ᱾ ᱱᱚᱣᱟ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ ᱯᱮ, ᱠᱚᱢᱮᱱᱴ ᱯᱮ, ᱟᱨ ᱱᱚᱣᱟ ᱪᱮᱱᱮᱞ ᱡᱩᱫᱤ ᱵᱟᱝ ᱵᱚᱱ ᱥᱟᱵᱥᱠᱨᱟᱭᱤᱵ ᱠᱟᱫᱟ, ᱢᱟ ᱮᱱᱠᱷᱟᱱ ᱥᱟᱵᱥᱠᱨᱟᱭᱤᱵ ᱠᱟᱛᱮ ᱜᱷᱚᱱᱴᱟ ᱵᱚᱴᱚᱱ ᱫᱟᱵᱟᱣ ᱛᱟᱵᱚᱱ ᱯᱮ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱜᱮ, ᱥᱟᱱᱟᱢ ᱠᱚ ᱡᱚᱦᱟᱨ᱾